ᱜᱟᱛᱮ ᱠᱚ, ᱯᱨᱚᱥᱴᱤᱴᱤᱭᱩᱥᱚᱱ, ᱵᱮᱥᱥᱟᱵᱨᱟᱫᱤ ᱟᱨ ᱨᱮᱰ ᱞᱟᱭᱤᱴ ᱮᱨᱤᱭᱟ ᱵᱟᱨᱮ ᱛᱮ ᱢᱟᱯᱮ ᱵᱟᱰᱟᱭ ᱡᱮ, ᱡᱟᱦᱟᱸ ᱨᱮᱫᱚ ᱠᱩᱲᱤ ᱦᱚᱲ ᱠᱚᱣᱟᱜ ᱦᱚᱲᱢᱚ ᱨᱮᱭᱟᱜ ᱵᱩᱞᱤ ᱠᱚ ᱞᱟᱜᱟᱣᱟ᱾ ᱟᱨ ᱱᱚᱰᱮ ᱵᱩᱞᱤ ᱞᱟᱜᱟᱣ ᱞᱟᱹᱜᱤᱫ ᱮᱴᱟᱜ ᱡᱟᱦᱟᱸᱭ ᱦᱚᱲ ᱫᱚ ᱵᱟᱝ, ᱟᱵᱚ ᱞᱮᱠᱟᱱ ᱠᱚᱲᱟ ᱦᱚᱲ ᱠᱚ ᱜᱮᱠᱚ ᱛᱟᱦᱮᱱᱟ᱾ ᱢᱮᱱᱠᱷᱟᱱ ᱱᱤᱛ ᱡᱟᱦᱟᱸ ᱠᱟᱛᱷᱟ ᱟᱸᱡᱚᱢ ᱧᱟᱢᱚᱜᱚᱜ ᱠᱟᱱᱟ, ᱚᱱᱟ ᱟᱸᱡᱚᱢ ᱠᱟᱛᱮ ᱟᱯᱮ ᱦᱚᱸ ᱟᱹᱰᱤ ᱠᱟᱡᱟᱠ ᱯᱮ ᱪᱚᱢᱠᱟᱣ ᱩᱛᱟᱹᱨᱚᱜᱼᱟ᱾ कितने रुपए लेंगे? 200 से ज़्यादा नहीं। और मांगेंगे अंदर जाकर तो? हाँ? और अंदर मांगेंगे? नहीं, नहीं, ज़्यादा नहीं मांगूंगी। हाँ, भरोसा करके आओ। वैसे तो ᱫᱮᱥ ᱨᱮ ᱫᱮᱥ ᱵᱨᱟᱯᱟᱨ ᱠᱚ ᱟᱯᱨᱟᱫᱷ ᱵᱚᱱ ᱢᱟᱱᱟᱣᱮᱫ ᱠᱚᱣᱟ, ᱢᱮᱱᱠᱷᱟᱱ ᱠᱤᱪᱷᱩ ᱠᱤᱪᱷᱩ ᱡᱟᱭᱜᱟ ᱨᱮ ᱱᱚᱣᱟ ᱠᱚ ᱠᱟᱹᱢᱤ ᱟᱹᱰᱤ ᱫᱷᱟᱲᱟᱞᱞᱮ ᱥᱚᱦᱚᱠᱟᱨᱮ ᱦᱩᱭᱩᱜᱚᱜ ᱠᱟᱱᱟ᱾ ᱣᱮᱥᱮ ᱛᱚ ᱱᱚᱣᱟ ᱠᱟᱹᱢᱤ ᱟᱹᱰᱤ ᱟᱭᱢᱟ ᱡᱟᱭᱜᱟ ᱨᱮ ᱦᱩᱭᱩᱜᱚᱜ ᱠᱟᱱᱟ, ᱢᱮᱱᱠᱷᱟᱱ ᱟᱵᱚ ᱛᱤᱦᱤᱧ ᱵᱚ ᱜᱟᱞᱢᱟᱨᱟᱣᱟ ᱟᱵᱚᱣᱟᱜ ᱨᱟᱡᱽᱫᱷᱟᱱᱤ, ᱡᱟᱦᱟᱸ ᱫᱚ ᱦᱩᱭᱩᱜᱚᱜ ᱠᱟᱱᱟ ᱫᱤᱞᱞᱤ᱾ ᱱᱚᱰᱮ ᱫᱤᱱ ᱵᱮᱞᱟ ᱫᱚ ᱠᱩᱪ ᱱᱚᱨᱢᱟᱞ ᱜᱮ ᱛᱟᱦᱮᱱᱟ, ᱢᱮᱱᱠᱷᱟᱱ ᱧᱤᱫᱟᱹ ᱞᱮᱱᱠᱷᱟᱱ ᱠᱷᱩᱞᱮᱟᱢ ᱣᱟᱨᱠᱟᱨᱥ ᱟᱹᱰᱤ ᱡᱳᱨ ᱥᱳᱨ ᱛᱮ ᱱᱚᱣᱟ ᱠᱚ ᱫᱷᱟᱱᱫᱟ ᱪᱟᱞᱟᱜᱼᱟ᱾ ᱟᱨ ᱥᱮᱛᱟᱜ ᱞᱮᱱᱠᱷᱟᱡ ᱥᱟᱱᱟᱢᱟᱜ ᱡᱮ ᱱᱚᱨᱢᱟᱞ ᱪᱟᱵᱟᱜᱼᱟ᱾ ᱛᱚᱵᱮ ᱜᱟᱛᱮ ᱠᱚ, ᱟᱯᱮ ᱞᱮ ᱵᱟᱰᱟᱭ ᱦᱚᱪᱚ ᱯᱮᱭᱟ, ᱱᱚᱣᱟ ᱠᱚ ᱫᱷᱟᱱᱫᱟ ᱨᱮ ᱠᱷᱟᱹᱞᱤ ᱠᱩᱲᱤ ᱦᱚᱲ ᱢᱚᱛᱚ ᱫᱚ ᱵᱟᱠᱚ ᱠᱟᱹᱢᱤᱭᱮᱫᱟ, ᱱᱮᱛᱟᱨ ᱫᱚ ᱠᱚᱲᱟ ᱦᱚᱲ ᱠᱚᱣᱟᱜ ᱦᱚᱸ ᱵᱩᱞᱤ ᱞᱟᱜᱟᱜ ᱠᱟᱱᱟ ᱱᱚᱣᱟ ᱠᱚ ᱫᱷᱟᱱᱫᱟ ᱨᱮ᱾ ᱟᱯᱮ ᱯᱟᱥᱮᱡ ᱱᱤᱛ ᱯᱮ ᱢᱮᱱᱟ, "ᱟᱨᱮ, ᱠᱚᱲᱟ ᱦᱚᱲᱟᱜ ᱵᱩᱞᱤ? ᱠᱚᱲᱟ ᱦᱚᱲᱟᱜ ᱵᱩᱞᱤ ᱫᱚ ᱪᱮᱫ ᱞᱮᱠᱟ?" ᱛᱚᱵᱮ ᱟᱸᱡᱚᱢ ᱯᱮ, ᱫᱤᱞᱞᱤ ᱨᱮ ᱥᱟᱡᱽᱵᱟᱡᱽ ᱥᱟᱯᱲᱟᱣ ᱠᱟᱛᱮ ᱠᱚᱲᱟ ᱦᱚᱲᱟᱜ ᱵᱩᱞᱤ ᱠᱚ ᱞᱟᱜᱟᱣᱟ ᱦᱟᱭ ᱯᱨᱚᱯᱷᱟᱭᱤᱞ ᱢᱚᱦᱤᱞᱟ ᱠᱚ᱾ ᱪᱮᱫ ᱮᱢ ᱢᱮᱱ ᱠᱮᱜᱼᱟ? ᱦᱮᱸ ᱜᱟᱛᱮ ᱠᱚ, ᱥᱟᱹᱨᱤ ᱜᱮᱯᱮ ᱟᱸᱡᱚᱢ ᱠᱮᱫᱟ᱾ ᱫᱤᱞᱞᱤ ᱱᱤᱛᱚᱜ ᱱᱚᱝᱠᱟᱱ ᱡᱟᱭᱜᱟ ᱵᱮᱱᱟᱣ ᱠᱟᱱᱟ, ᱡᱟᱦᱟᱸ ᱫᱚ ᱢᱚᱡᱽ ᱚᱲᱟᱜ ᱨᱮᱱ ᱢᱤᱫᱴᱮᱱ ᱠᱩᱲᱤ ᱧᱤᱫᱟᱹᱭ ᱩᱰᱩᱠ ᱞᱮᱱ ᱠᱷᱟᱡ ᱩᱱᱤ ᱠᱷᱟᱨᱟᱯ ᱜᱮᱠᱚ ᱢᱚᱱᱮᱭᱮᱭᱟ᱾ ᱛᱚᱵᱮ ᱫᱮᱞᱟ ᱵᱚᱱ ᱵᱷᱩᱢᱤᱠᱟ ᱨᱮ ᱡᱟᱹᱥᱛᱤ ᱥᱚᱢᱚᱭ ᱵᱟᱝ ᱱᱚᱥᱴᱚ ᱠᱟᱛᱮ ᱫᱤᱞᱞᱤ ᱨᱮᱭᱟᱜ ᱠᱟᱹᱲᱵᱤ ᱥᱟᱹᱨᱤ ᱠᱟᱛᱷᱟ ᱵᱚᱱ ᱵᱟᱰᱟᱭ ᱠᱟᱜ ᱞᱮᱜᱮ᱾ ᱛᱚᱵᱮ ᱞᱟᱦᱟ ᱥᱮᱫ ᱵᱷᱤᱰᱤᱭᱳ ᱵᱚᱱ ᱧᱮᱞᱟ, ᱚᱱᱟ ᱢᱟᱲᱟᱝ ᱨᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱡᱩᱫᱤ ᱱᱚᱣᱟ ᱵᱷᱤᱰᱤᱭᱳ ᱨᱮ ᱵᱟᱯᱮ ᱞᱟᱭᱤᱠ ᱟᱠᱟᱫ ᱛᱟᱵᱚᱱ ᱠᱷᱟᱡ, ᱛᱚᱵᱮ ᱞᱟᱭᱤᱠ ᱦᱚᱸ ᱞᱟᱭᱤᱠ ᱩᱛᱟᱹᱨ ᱛᱟᱵᱚᱱ ᱯᱮ, ᱠᱟᱨᱚᱱ ᱱᱚᱣᱟ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱚᱜ ᱞᱟᱹᱜᱤᱫ᱾ ᱜᱟᱛᱮ ᱠᱚ, ᱫᱤᱞᱞᱤ ᱢᱤᱫᱴᱮᱱ ᱱᱚᱝᱠᱟᱱ ᱡᱟᱭᱜᱟ ᱠᱟᱱᱟ, ᱡᱟᱦᱟᱸ ᱨᱮᱫᱚ ᱴᱟᱠᱟ ᱵᱟᱞᱟ ᱦᱚᱲᱟᱜ ᱡᱟᱦᱟᱱ ᱚᱵᱷᱟᱵᱽ ᱡᱮ ᱵᱟᱹᱱᱩᱜᱼᱟ᱾ ᱯᱨᱚᱛᱷᱚᱢ ᱱᱟᱢᱵᱟᱨ ᱨᱮ ᱡᱩᱫᱤ ᱟᱵᱚ ᱵᱚᱱ ᱜᱟᱞᱢᱟᱨᱟᱣ ᱞᱮᱱᱠᱷᱟᱡ, ᱱᱚᱰᱮ ᱮᱠᱮᱱ ᱠᱟᱞᱳᱲᱯᱟᱹᱛᱤ ᱦᱚᱲ ᱢᱮᱱᱟᱜ ᱠᱚᱣᱟ᱾ ᱫᱤᱛᱤᱭᱚ ᱱᱟᱢᱵᱟᱨ ᱨᱮ ᱟᱵᱚ ᱡᱩᱫᱤ ᱵᱚᱱ ᱜᱟᱞᱢᱟᱨᱟᱣ ᱞᱮᱱᱠᱷᱟᱡ, ᱱᱚᱰᱮ ᱮᱠᱮᱱ ᱟᱨᱟᱵᱽᱯᱟᱹᱛᱤ ᱦᱚᱲ ᱢᱮᱱᱟᱜ ᱠᱚᱣᱟ᱾ ᱫᱤᱱ ᱵᱮᱞᱟ ᱫᱤᱞᱞᱤ ᱨᱮᱭᱟᱜ ᱦᱟᱭᱣᱮ ᱜᱟᱹᱰᱤ ᱨᱮᱭᱟᱜ ᱪᱮᱦᱮᱞ ᱵᱮᱦᱮᱞ ᱛᱮ ᱯᱮᱨᱮᱡ ᱠᱚᱜᱼᱟ, ᱠᱤᱱᱛᱩ ᱧᱤᱫᱟᱹ ᱞᱮᱱᱠᱷᱟᱡ ᱯᱩᱨᱟᱹ ᱫᱤᱞᱞᱤ ᱡᱮ ᱵᱚᱫᱚᱞ ᱩᱛᱟᱹᱨᱚᱜᱼᱟ᱾ ᱟᱨ ᱧᱤᱫᱟᱹ ᱵᱮᱞᱟ ᱱᱚᱣᱟ ᱠᱚ ᱨᱳᱰ ᱛᱮ ᱡᱩᱫᱤᱢ ᱫᱟᱬᱟ ᱵᱟᱲᱟᱭ ᱠᱷᱟᱡ, ᱢᱮᱱᱟ ᱯᱟᱥᱮ ᱮᱴᱟᱜ ᱯᱷᱚᱨᱮᱱ ᱠᱟᱱᱴᱨᱤ ᱨᱤᱧ ᱦᱮᱡ ᱟᱠᱟᱱᱟ ᱥᱮ ᱪᱮᱫ᱾ ᱧᱤᱫᱟᱹ ᱵᱮᱞᱟ ᱱᱚᱰᱮ ᱱᱚᱝᱠᱟᱱ ᱠᱟᱹᱢᱤ ᱮᱦᱚᱵᱚᱜᱼᱟ, ᱡᱟᱦᱟᱸ ᱟᱸᱡᱚᱢ ᱠᱟᱛᱮ ᱥᱮ ᱡᱟᱦᱟᱸ ᱧᱮᱞ ᱠᱟᱛᱮ ᱟᱹᱰᱤ ᱞᱟᱡᱟ ᱯᱟᱲᱟ ᱯᱮ ᱟᱹᱭᱠᱟᱹᱣᱟ᱾ ᱟᱯᱮ ᱦᱚᱸᱯᱮ ᱢᱮᱱᱟ, "ᱱᱚᱣᱟ ᱠᱟᱱᱟ ᱟᱵᱚᱣᱟᱜ ᱨᱟᱡᱽᱫᱷᱟᱱᱤ?" ᱢᱮᱱᱠᱷᱟᱱ ᱪᱤᱠᱟᱹᱭᱟᱢ, ᱱᱚᱣᱟ ᱠᱟᱱ ᱜᱮᱭᱟ ᱟᱵᱚᱣᱟᱜ ᱨᱟᱡᱽᱫᱷᱟᱱᱤ᱾ ᱫᱤᱞᱞᱤ ᱨᱮ ᱱᱚᱝᱠᱟ ᱟᱹᱰᱤ ᱰᱷᱮᱨ ᱵᱟᱨ ᱟᱨ ᱯᱟᱵᱥ ᱯᱮ ᱧᱮᱞ ᱧᱟᱢᱟ, ᱡᱟᱦᱟᱸ ᱨᱮᱫᱚ ᱪᱟᱠᱟ ᱪᱚᱠ ᱧᱤᱫᱟᱹ ᱵᱮᱞᱟ ᱦᱚᱲ ᱠᱚ ᱡᱟᱣᱨᱟᱜᱼᱟ᱾ ᱟᱨ ᱱᱚᱣᱟ ᱢᱟ ᱪᱮᱫ ᱦᱚᱸ ᱵᱟᱝ ᱠᱟᱱ ᱢᱟᱦᱟᱥᱚᱭ, ᱵᱟᱨ ᱟᱨ ᱠᱞᱟᱵᱥ ᱵᱟᱫ ᱠᱟᱛᱮ ᱦᱚᱸ ᱫᱤᱞᱞᱤ ᱨᱳᱰ ᱟᱲᱮ ᱟᱲᱮ ᱛᱮ ᱞᱟᱡᱟᱯᱟᱲᱟ ᱥᱟᱨᱟᱢᱱᱟᱛ ᱜᱷᱤᱱᱚᱱᱮ ᱦᱟᱨᱠᱟᱛ ᱯᱮ ᱧᱮᱞ ᱧᱟᱢᱟ᱾ ᱫᱤᱞᱞᱤ ᱨᱮᱭᱟᱜ ᱠᱤᱪᱷᱩ ᱠᱤᱪᱷᱩ ᱡᱟᱭᱜᱟ ᱨᱮ ᱱᱚᱝᱠᱟᱱ ᱦᱳᱴᱮᱞ ᱯᱮ ᱧᱟᱢᱟ, ᱡᱟᱦᱟᱸ ᱫᱚ ᱧᱤᱫᱟᱹ ᱟᱸᱜᱟᱜ ᱞᱟᱹᱜᱤᱫ ᱯᱨᱚᱯᱟᱨ ᱥᱩᱵᱤᱫᱷᱟ ᱠᱚ ᱮᱢᱚᱜᱼᱟ᱾ ᱟᱨ ᱱᱚᱣᱟ ᱠᱚ ᱦᱳᱴᱮᱞ ᱨᱮ ᱫᱤᱱ ᱵᱮᱞᱟ ᱫᱚ ᱱᱚᱨᱢᱟᱞ ᱵᱤᱡᱽᱱᱮᱥ ᱦᱩᱭᱩᱜᱼᱟ, ᱢᱮᱱᱠᱷᱟᱱ ᱧᱤᱫᱟᱹ ᱵᱮᱞᱟ, ᱧᱤᱫᱟᱹ ᱵᱮᱞᱟ ᱫᱚ ᱠᱩᱪ ᱮᱴᱟᱜ ᱡᱮ ᱦᱩᱭᱩᱜᱚᱜᱼᱟ᱾ ᱛᱚᱵᱮ ᱜᱟᱛᱮ ᱠᱚ, ᱟᱯᱮ ᱞᱮ ᱵᱟᱲᱟᱭ ᱦᱚᱪᱚ ᱯᱮᱭᱟ, ᱡᱩᱫᱤ ᱫᱤᱞᱞᱤ ᱨᱮ ᱯᱨᱚᱛᱷᱚᱢ ᱵᱟᱨ ᱠᱟᱴᱟ ᱯᱮ ᱫᱚᱦᱚᱭᱮᱫᱟ, ᱛᱟᱦᱚᱞᱮ ᱥᱟᱵᱫᱷᱟᱱ᱾ ᱯᱟᱥᱮᱡ ᱱᱚᱝᱠᱟ ᱦᱚᱸ ᱦᱩᱭ ᱫᱟᱲᱮᱭᱟᱜᱼᱟ, ᱦᱤᱨᱳᱭᱤᱱ ᱞᱮᱠᱟᱱ ᱠᱩᱲᱤᱢ ᱧᱮᱞ ᱠᱮᱫᱮᱭᱟ ᱚᱯᱷᱤᱥ ᱨᱮ, ᱟᱨ ᱧᱤᱫᱟᱹ ᱵᱮᱞᱟ ᱩᱱᱤ ᱡᱮ ᱯᱷᱟᱨᱤᱫᱟᱵᱟᱫᱽ ᱠᱷᱚᱱᱟᱜ ᱫᱤᱞᱞᱤ ᱦᱟᱭᱣᱮ ᱥᱮ ᱜᱩᱨᱩᱜᱨᱟᱢ ᱨᱮᱭᱟᱜ ᱨᱳᱰ ᱨᱮ ᱯᱟᱥᱮᱡ ᱮ ᱛᱤᱸᱜᱩ ᱟᱠᱟᱱ᱾ ᱛᱚᱵᱮ ᱜᱟᱛᱮ ᱠᱚ, ᱟᱹᱰᱤ ᱢᱚᱱᱳᱡᱳᱜᱽ ᱥᱚᱦᱚᱠᱟᱨᱮ ᱱᱚᱣᱟ ᱠᱟᱛᱷᱟ ᱟᱸᱡᱚᱢ ᱯᱮ᱾ ᱱᱚᱣᱟ ᱠᱚᱫᱚ ᱚᱱᱟ ᱨᱳᱰ ᱠᱟᱱᱟ, ᱡᱟᱦᱟᱸ ᱨᱮᱫᱚ ᱧᱤᱫᱟᱹ ᱵᱮᱞᱟ ᱟᱹᱰᱤ ᱟᱭᱢᱟ ᱨᱚᱠᱚᱢ ᱠᱩᱲᱤ ᱥᱮ ᱠᱤᱱᱱᱟᱨ ᱠᱚ ᱥᱮ ᱦᱤᱡᱲᱟᱹ ᱠᱚᱦᱚᱸ ᱯᱮ ᱧᱟᱢ ᱠᱚᱣᱟ ᱱᱚᱣᱟ ᱨᱳᱰ ᱨᱮ᱾ ᱱᱚᱣᱟ ᱫᱚ ᱢᱤᱫ ᱛᱟᱹᱨᱤᱠᱮ ᱛᱮᱯᱮ ᱢᱮᱱ ᱫᱟᱲᱮ ᱠᱮᱭᱟ, ᱠᱩᱲᱤ ᱠᱚᱣᱟᱜ ᱥᱮ ᱦᱤᱡᱲᱟᱹ ᱠᱚᱣᱟᱜ ᱮᱠᱥᱴᱨᱟ ᱤᱱᱠᱟᱢ ᱡᱟᱭᱜᱟ ᱠᱟᱱᱟ᱾ ᱫᱤᱱ ᱵᱮᱞᱟ ᱫᱚ ᱠᱩᱪ ᱚᱨ ᱟᱨ ᱧᱤᱫᱟᱹ ᱵᱮᱞᱟ ᱮᱠᱥᱴᱨᱟ ᱤᱱᱠᱟᱢ ᱞᱟᱹᱜᱤᱫ ᱛᱮ ᱱᱚᱣᱟ ᱠᱚ ᱫᱷᱟᱱᱫᱟ ᱨᱮᱠᱚ ᱵᱚᱞᱚᱜᱼᱟ᱾ ᱟᱨ ᱧᱤᱫᱟᱹ ᱵᱮᱞᱟ ᱢᱮᱴᱨᱳ ᱥᱴᱮᱥᱚᱱ, ᱨᱳᱰ, ᱦᱟᱭᱣᱮ ᱟᱨ ᱟᱭᱢᱟ ᱡᱟᱭᱜᱟ ᱨᱮ ᱱᱚᱝᱠᱟᱱ ᱫᱷᱟᱱᱫᱟ ᱯᱮ ᱧᱮᱞ ᱧᱟᱢᱟ᱾ ᱟᱨ ᱜᱟᱛᱮ ᱠᱚ, ᱫᱤᱞᱞᱤ ᱨᱮᱭᱟᱜ ᱠᱟᱱᱚᱰ ᱯᱞᱮᱥ, ᱯᱟᱥᱮᱡ ᱱᱚᱣᱟ ᱧᱩᱛᱩᱢ ᱫᱚ ᱥᱟᱱᱟᱢ ᱦᱚᱲ ᱜᱮᱯᱮ ᱟᱸᱡᱚᱢ ᱵᱟᱲᱟ ᱟᱠᱟᱫᱼᱟ, ᱥᱮ ᱟᱹᱰᱤ ᱟᱭᱢᱟ ᱦᱚᱲ ᱢᱟ ᱯᱟᱥᱮᱡ ᱯᱮ ᱥᱮᱱ ᱵᱟᱲᱟ ᱟᱠᱟᱱ᱾ ᱟᱨ ᱡᱩᱫᱤ ᱵᱟᱯᱮ ᱟᱸᱡᱚᱢ ᱟᱠᱟᱫ ᱠᱷᱟᱡ, ᱛᱟᱦᱚᱞᱮ ᱤᱧᱤᱧ ᱞᱟᱹᱭ ᱟᱯᱮ ᱠᱟᱱᱟ᱾ ᱱᱚᱣᱟ ᱫᱤᱞᱞᱤ ᱨᱮᱭᱟᱜ ᱡᱚᱛᱚ ᱠᱷᱚᱱᱟᱜ ᱢᱟᱥᱦᱩᱨ ᱡᱟᱭᱜᱟ ᱠᱟᱱᱟ᱾ ᱱᱚᱰᱮ ᱟᱹᱰᱤ ᱞᱟᱹᱴᱩ ᱞᱟᱹᱴᱩ ᱨᱮᱥᱴᱩᱨᱮᱱᱴᱥ, ᱯᱟᱵᱥ ᱟᱨ ᱦᱳᱴᱮᱞ, ᱡᱚᱢ ᱞᱟᱹᱜᱤᱫ, ᱧᱩᱭ ᱞᱟᱹᱜᱤᱫ, ᱛᱟᱦᱮᱱ ᱞᱟᱹᱜᱤᱫ ᱥᱟᱱᱟᱢ ᱞᱮᱠᱟᱱ ᱥᱩᱵᱤᱫᱷᱟ ᱯᱮ ᱧᱟᱢᱟ᱾ ᱟᱨ ᱥᱟᱱᱟᱢᱟᱜ ᱡᱮ A1 class. ᱟᱨ ᱧᱤᱫᱟᱹ ᱵᱮᱞᱟ ᱚᱸᱰᱮ ᱯᱮ ᱪᱟᱞᱟᱣ ᱞᱮᱱ ᱠᱷᱟᱡ ᱟᱯᱮ ᱦᱚᱸᱯᱮ ᱢᱮᱱᱟ, "ᱦᱟᱹᱴ ᱥᱟᱞᱟ, ᱟᱫ ᱮᱲ ᱠᱟᱹᱱᱟᱹᱧ ᱥᱮ ᱪᱮᱫ ᱭᱟ?" ᱢᱮᱱᱠᱷᱟᱱ ᱜᱟᱛᱮ ᱠᱚ, ᱟᱞᱚᱯᱮ ᱪᱚᱢᱠᱟᱜᱼᱟ᱾ ᱫᱤᱱ ᱵᱮᱞᱟ ᱫᱚ ᱠᱩᱪ ᱚᱨ, ᱥᱟᱱᱟᱢᱟᱜ ᱡᱮ 1 ᱠᱞᱟᱥ᱾ ᱟᱨ ᱧᱤᱫᱟᱹ ᱵᱮᱞᱟ ᱱᱚᱣᱟ ᱪᱟᱠᱟᱪᱚᱠ ᱡᱟᱭᱜᱟ ᱨᱮ, ᱠᱮᱱᱚᱴ ᱯᱞᱮᱥ ᱨᱮᱭᱟᱜ ᱱᱚᱣᱟ ᱮᱨᱤᱭᱟ ᱨᱮ ᱯᱟᱞᱤᱠᱟ ᱵᱟᱡᱟᱨ ᱢᱮᱱᱟᱜᱼᱟ᱾ ᱟᱨ ᱚᱸᱰᱮ ᱡᱮ ᱟᱱᱰᱟᱨᱜᱨᱟᱣᱩᱱᱰ ᱢᱟᱨᱠᱮᱴ ᱢᱮᱱᱟᱜᱼᱟ᱾ ᱟᱨ ᱚᱱᱟ ᱢᱟᱨᱠᱮᱴ ᱨᱮ ᱟᱯᱮ ᱡᱩᱫᱤ ᱯᱮ ᱪᱟᱞᱟᱜ ᱠᱟᱱ ᱠᱷᱟᱡ, ᱛᱚᱵᱮ ᱤᱧ ᱟᱯᱮᱧ ᱵᱟᱰᱟᱭ ᱦᱚᱪᱚᱭᱮᱫ ᱯᱮᱭᱟ, ᱱᱚᱣᱟ ᱢᱟᱨᱠᱮᱴ ᱠᱷᱚᱱᱟᱜ ᱪᱮᱫ ᱦᱚᱸ ᱟᱞᱚᱯᱮ ᱠᱤᱨᱤᱧᱟ᱾ ᱠᱟᱨᱚᱱ ᱢᱮᱱᱟᱜᱼᱟ᱾ ᱱᱚᱰᱮ ᱟᱹᱰᱤ ᱟᱭᱢᱟ ᱨᱚᱠᱚᱢ ᱡᱤᱱᱤᱥ ᱯᱮ ᱧᱟᱢᱟ ᱠᱤᱨᱤᱧ ᱞᱟᱹᱜᱤᱫ, ᱢᱮᱱᱠᱷᱟᱱ ᱮᱱᱟᱱ ᱨᱤᱧ ᱢᱮᱱ ᱠᱮᱫ ᱞᱮᱠᱟ ᱱᱚᱰᱮ ᱠᱷᱚᱱᱟᱜ ᱪᱮᱫ ᱦᱚᱸ ᱟᱞᱚᱯᱮ ᱠᱤᱨᱤᱧᱟ᱾ ᱱᱚᱣᱟ ᱠᱚ ᱫᱚᱠᱟᱱ ᱨᱮ ᱡᱩᱫᱤ ᱟᱯᱮ ᱵᱷᱩᱞ ᱠᱟᱛᱮ ᱯᱮ ᱠᱩᱞᱤ ᱛᱟᱹᱱᱤᱡ ᱠᱮᱫ ᱠᱚᱣᱟ, "ᱫᱟᱫᱟ, ᱱᱚᱣᱟ ᱛᱤᱱᱟᱹᱜ ᱠᱟᱛᱮ?" ᱡᱩᱫᱤ ᱱᱚᱣᱟ ᱯᱮ ᱠᱩᱞᱤ ᱠᱮᱫ ᱠᱚᱣᱟ ᱟᱨ ᱡᱩᱫᱤ ᱚᱱᱟ ᱡᱤᱱᱤᱥ ᱵᱟᱯᱮ ᱠᱤᱨᱤᱧ ᱞᱮᱫᱟ, ᱛᱟᱦᱚᱞᱮ ᱦᱟᱛ ᱦᱟᱯᱟᱭ ᱥᱮ ᱫᱟᱞ ᱫᱟᱯᱟᱞ ᱦᱚᱸ ᱦᱩᱭ ᱫᱟᱲᱮᱭᱟᱜᱼᱟ᱾ ᱱᱚᱣᱟ ᱫᱚ ᱮᱠᱥᱴᱨᱟ ᱯᱷᱮᱠᱴ ᱤᱧ ᱞᱟᱹᱭᱟᱫ ᱯᱮᱭᱟ᱾ ᱚᱱᱟ ᱞᱟᱹᱜᱤᱫ ᱛᱮ ᱟᱯᱮᱧ ᱯᱷᱳᱨᱥ ᱮᱫ ᱯᱮᱭᱟ, ᱱᱚᱣᱟ ᱪᱮᱱᱮᱞ ᱡᱟᱦᱟᱸᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ ᱠᱷᱟᱡ, ᱛᱚᱵᱮ ᱢᱤᱫᱴᱮᱱ ᱦᱚᱲ ᱦᱩᱭ ᱠᱟᱛᱮ, ᱢᱤᱫᱴᱮᱱ ᱟᱹᱫᱤᱵᱟᱹᱥᱤ ᱦᱚᱲ ᱦᱚᱯᱚᱱ ᱦᱩᱭ ᱠᱟᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱟᱭᱤᱰ ᱨᱮ ᱵᱮᱞ ᱟᱭᱠᱚᱱ ᱢᱮᱱᱟᱜᱼᱟ, ᱚᱱᱟ ᱦᱚᱸ ᱚᱞ ᱨᱮ ᱥᱤᱞᱮᱠᱴ ᱛᱟᱵᱚᱱ ᱯᱮ᱾ ᱣᱮᱥᱮ ᱟᱯᱮ ᱯᱮ ᱥᱢᱟᱨᱴ ᱜᱮᱭᱟ, ᱱᱚᱣᱟ ᱠᱚ ᱥᱟᱱᱟᱢᱟᱜ ᱜᱮᱯᱮ ᱵᱟᱰᱟᱭᱟ᱾ ᱟᱨ ᱵᱷᱤᱰᱤᱭᱳ ᱯᱮ ᱠᱩᱥᱤᱣᱟᱜ ᱠᱟᱱ ᱠᱷᱟᱡ ᱛᱚᱵᱮ ᱞᱟᱭᱤᱠ ᱛᱟᱵᱚᱱ ᱯᱮ᱾ ᱜᱟᱛᱮ ᱠᱚ, ᱢᱩᱪᱟᱹᱫ ᱨᱮ ᱟᱨᱚ ᱵᱟᱨᱭᱟ ᱵᱷᱤᱰᱤᱭᱳ ᱧᱮᱞ ᱧᱟᱢᱚᱜᱚᱜ ᱠᱟᱱᱟ᱾ ᱱᱚᱣᱟ ᱠᱤᱱ ᱵᱟᱱᱟᱨ ᱵᱷᱤᱰᱤᱭᱳ ᱡᱮ ᱟᱞᱮ ᱟᱹᱰᱤ ᱢᱚᱸᱡᱽ ᱞᱮ ᱵᱮᱱᱟᱣ ᱠᱟᱜᱼᱟ, ᱡᱟᱦᱟᱸᱴᱟᱜ ᱵᱷᱤᱰᱤᱭᱳ ᱨᱮᱜᱮᱢ ᱴᱤᱯᱟᱹᱣ ᱫᱟᱲᱮᱭᱟᱜᱼᱟ᱾